ᱡᱚᱦᱟᱨ, ᱴᱨᱟᱭᱤᱵᱽ ᱴᱤᱵᱷᱤ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱱᱤᱛ ᱱᱤᱛ ᱜᱮ ᱵᱷᱚᱜᱽᱱᱟᱰᱤ ᱠᱷᱚᱱ ᱢᱟᱨᱟᱝ ᱠᱷᱚᱵᱚᱨ ᱨᱟᱠᱟᱵ ᱦᱤᱡᱩᱜ ᱠᱟᱱᱟ᱾ ᱵᱷᱚᱜᱽᱱᱟᱰᱤ ᱨᱮ ᱥᱟᱯᱲᱟᱣ ᱞᱮᱱ ᱥᱟᱱᱛᱷᱟᱞ ᱯᱟᱨᱜᱟᱱᱟ ᱵᱩᱱᱤᱭᱟᱫᱤ ᱢᱟᱦᱟ ᱢᱟᱱᱟᱣ ᱠᱟᱹᱢᱤ ᱦᱚᱨᱟ ᱵᱟᱹᱛᱤᱞ ᱮᱱᱟ᱾ ᱯᱨᱚᱥᱟᱥᱚᱱ ᱴᱷᱮᱱ ᱠᱷᱚᱱ ᱵᱟᱝ ᱧᱟᱢ ᱞᱮᱱᱟ ᱯᱟᱨᱢᱤᱥᱚᱱ᱾ ᱥᱚᱨᱛᱚ ᱥᱟᱯᱮᱠᱠᱷᱚ ᱞᱮᱠᱟᱛᱮ ᱧᱟᱢ ᱟᱠᱟᱱᱟ ᱯᱟᱨᱢᱤᱥᱚᱱ᱾ ᱢᱮᱱᱠᱷᱟᱱ ᱯᱨᱚᱥᱟᱥᱚᱱᱟᱜ ᱮᱢ ᱟᱠᱟᱫ ᱥᱚᱨᱛᱚ ᱞᱮᱠᱟᱛᱮ ᱥᱟᱱᱛᱷᱟᱞ ᱯᱟᱨᱜᱟᱱᱟ ᱵᱩᱱᱤᱭᱟᱫᱤ ᱢᱟᱦᱟ ᱢᱟᱱᱟᱣ ᱨᱮ ᱨᱮᱵᱮᱱ ᱵᱟᱹᱱᱩᱜ ᱮᱭᱟ ᱥᱤᱫᱷᱩ ᱠᱟᱹᱱᱦᱩ ᱵᱚᱝᱥᱚᱡᱽ ᱢᱚᱱᱰᱚᱞ ᱢᱩᱨᱢᱩ᱾ ᱧᱮᱞᱟᱵᱚᱱ ᱰᱮᱥᱠ ᱨᱤᱯᱳᱨᱴ᱾ ᱵᱟᱹᱛᱤᱞ ᱮᱱᱟ ᱵᱷᱚᱜᱽᱱᱟᱰᱤ ᱨᱮ ᱥᱟᱱᱛᱷᱟᱞ ᱯᱟᱨᱜᱟᱱᱟ ᱵᱩᱱᱤᱭᱟᱫᱤ ᱢᱟᱦᱟ᱾ ᱯᱨᱚᱥᱟᱥᱚᱱᱟᱜ ᱵᱟᱝ ᱧᱟᱢ ᱞᱮᱱᱟ ᱯᱟᱨᱢᱤᱥᱚᱱ᱾ ᱵᱩᱱᱤᱭᱟᱫᱤ ᱢᱟᱦᱟ ᱞᱟᱹᱜᱤᱫ ᱥᱟᱯᱲᱟᱜ ᱠᱟᱱ ᱛᱟᱦᱮᱱᱟ ᱢᱚᱧᱪᱚ᱾ ᱯᱟᱨᱢᱤᱥᱚᱱ ᱵᱟᱝ ᱧᱟᱢ ᱠᱷᱟᱹᱛᱤᱨ ᱞᱟᱲᱟ ᱮᱫᱟ ᱠᱚ ᱢᱚᱧᱪᱚ᱾ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱵᱷᱚᱜᱽᱱᱟᱰᱤ ᱨᱮ ᱡᱟᱦᱟᱸ ᱫᱟᱨᱟᱭ ᱠᱟᱱ 22 ᱛᱟᱹᱨᱤᱠᱷ ᱦᱤᱞᱳᱜ, ᱢᱮᱱᱫᱚ ᱜᱟᱯᱟ, ᱥᱟᱱᱛᱷᱟᱞ ᱯᱟᱨᱜᱟᱱᱟ ᱵᱩᱱᱤᱭᱟᱫᱤ ᱢᱟᱦᱟ ᱢᱟᱱᱟᱣ ᱵᱟᱵᱚᱫ ᱛᱮ ᱡᱟᱦᱟᱸ ᱵᱷᱚᱜᱽᱱᱟᱰᱤ ᱨᱮ ᱠᱟᱹᱢᱤ ᱦᱚᱨᱟ ᱥᱟᱯᱲᱟᱜ ᱠᱟᱱ ᱛᱟᱦᱮᱱᱟ, ᱚᱱᱟ ᱱᱤᱛ ᱵᱟᱝ ᱦᱩᱭᱩᱜᱼᱟ᱾ ᱡᱟᱦᱟᱸ ᱞᱮᱠᱟ ᱱᱚᱣᱟ ᱵᱟᱵᱚᱫ ᱛᱮ ᱥᱤᱫᱩ ᱠᱟᱹᱱᱦᱩ ᱨᱮᱱ ᱪᱷᱟᱹᱴᱴᱟᱹ ᱵᱚᱝᱥᱚᱡᱽ ᱢᱚᱱᱰᱚᱞ ᱢᱩᱨᱢᱩ ᱞᱟᱹᱭ ᱠᱮᱜᱼᱟ ᱡᱮ ᱱᱚᱣᱟ ᱢᱟᱦᱟ ᱢᱟᱱᱟᱣ ᱞᱟᱹᱜᱤᱫ ᱛᱮ ᱟᱞᱮ ᱯᱨᱚᱥᱟᱥᱚᱱ ᱴᱷᱮᱱ ᱟᱵᱮᱫᱚᱱ ᱦᱚᱸᱞᱮ ᱡᱚᱢᱟ ᱞᱮᱫᱟ, ᱢᱮᱱᱠᱷᱟᱱ ᱟᱞᱮ ᱯᱟᱨᱢᱤᱥᱚᱱ ᱵᱟᱝ ᱞᱮ ᱧᱟᱢ ᱞᱮᱫᱟ᱾ ᱱᱚᱣᱟ ᱥᱟᱶ ᱥᱟᱶᱛᱮ ᱢᱚᱱᱰᱚᱞ ᱢᱩᱨᱢᱩ ᱪᱮᱫ ᱮ ᱞᱟᱹᱭ ᱠᱮᱫᱟᱭ, ᱟᱸᱡᱚᱢ ᱯᱮ᱾ ᱡᱚᱛᱚ ᱠᱚ ᱦᱩᱞ ᱡᱚᱦᱟᱨ᱾ ᱤᱧ ᱢᱚᱱᱰᱚᱞ ᱢᱩᱨᱢᱩ, ᱵᱤᱨ ᱥᱟᱹᱦᱤᱫ ᱥᱤᱫᱩ ᱠᱟᱹᱱᱦᱩ ᱢᱩᱨᱢᱩ ᱨᱮᱱ ᱪᱷᱟᱹᱴᱴᱟᱹ ᱵᱚᱝᱥᱚᱡᱽ᱾ ᱡᱚᱛᱚ ᱦᱚᱲ ᱵᱚᱱ ᱵᱟᱲᱟᱭ ᱜᱮᱭᱟ, 22 ᱰᱤᱥᱮᱢᱵᱚᱨ ᱫᱚ ᱥᱟᱱᱛᱷᱟᱞ ᱯᱟᱨᱜᱟᱱᱟ ᱥᱛᱷᱟᱯᱚᱱᱟ ᱫᱤᱵᱚᱥ ᱠᱟᱱᱟ᱾ ᱟᱨ ᱱᱚᱣᱟ ᱫᱤᱵᱚᱥ ᱢᱟᱱᱟᱣ ᱵᱟᱛᱟᱣ ᱞᱟᱹᱜᱤᱫ ᱥᱤᱫᱩ ᱠᱟᱹᱱᱦᱩ ᱢᱩᱨᱢᱩ ᱦᱩᱞ ᱯᱷᱟᱣᱩᱱᱰᱮᱥᱚᱱ ᱟᱨ ᱟᱛᱳ ᱢᱟᱹᱡᱷᱤ ᱵᱟᱹᱭᱥᱤ ᱵᱷᱚᱜᱽᱱᱟᱰᱤ ᱥᱮᱫ ᱠᱷᱚᱱ ᱥᱟᱡᱟᱣ ᱥᱟᱯᱲᱟᱣ ᱛᱟᱦᱮᱸ ᱠᱟᱱᱟ᱾ ᱞᱮᱠᱤᱱ ᱫᱩᱠ ᱨᱮᱭᱟᱜ ᱠᱟᱛᱷᱟ ᱫᱚ ᱱᱚᱣᱟ ᱜᱮ, ᱪᱟᱞᱟᱣᱮᱱ ᱧᱤᱫᱟᱹ ᱡᱮᱞᱟ ᱯᱨᱚᱥᱟᱥᱚᱱ ᱥᱮᱫ ᱠᱷᱚᱱ ᱚᱱᱠᱟᱱᱟᱜ ᱪᱤᱴᱷᱤ ᱠᱚ ᱡᱟᱹᱨᱤᱭᱟᱫ ᱞᱮᱭᱟ ᱠᱤ ᱱᱚᱣᱟ ᱪᱤᱴᱷᱤ ᱟᱫᱷᱟᱨ ᱛᱮ ᱯᱨᱳᱜᱨᱟᱢ ᱫᱚ ᱵᱟᱝ ᱦᱩᱭ ᱫᱟᱲᱮᱭᱟᱜᱼᱟ᱾ ᱪᱤᱴᱷᱤ ᱨᱮ ᱚᱱᱠᱟᱱᱟᱜ ᱚᱞ ᱟᱠᱟᱱᱟ ᱡᱮ ᱥᱴᱮᱰᱤᱭᱟᱢ ᱵᱷᱤᱛᱨᱤ ᱨᱮᱜᱮ ᱯᱨᱳᱜᱨᱟᱢ ᱦᱩᱭᱩᱜᱼᱟ᱾ ᱟᱨ ᱚᱱᱠᱟᱱᱟᱜ ᱪᱤᱴᱷᱤ ᱨᱮ ᱚᱞ ᱟᱠᱟᱱᱟ, ᱪᱟᱞᱟᱜ ᱦᱤᱡᱩᱜ ᱰᱟᱦᱟᱨ ᱨᱮ ᱡᱟᱦᱟᱸᱭ ᱦᱚᱲ ᱫᱤᱠᱠᱟᱹ ᱞᱮᱱ ᱠᱷᱟᱡ ᱫᱚ ᱠᱚᱢᱤᱴᱤᱭᱮ ᱡᱤᱢᱢᱮᱫᱟᱨᱮ ᱰᱟᱦᱨᱟᱣ ᱟᱠᱟᱫ ᱞᱮᱭᱟ᱾ ᱥᱟᱶᱛᱮ ᱠᱚᱢᱤᱴᱤ ᱨᱮᱱ ᱵᱷᱚᱞᱮᱱᱴᱤᱭᱟᱨ 30 ᱴᱤ ᱦᱚᱲᱟᱜ ᱛᱷᱟᱱᱟ ᱨᱮ ᱟᱫᱷᱟᱨ ᱠᱟᱨᱰ ᱠᱮ ᱥᱟᱛᱷ ᱡᱟᱢᱟᱭ ᱢᱮᱛᱟᱣ ᱟᱠᱟᱫ ᱞᱮᱭᱟ ᱠᱚ᱾ ᱟᱨ ᱚᱱᱠᱟᱱᱟᱜ ᱟᱭᱢᱟ ᱞᱮᱠᱟᱱᱟᱜ ᱚᱱᱠᱟᱱᱟᱜ ᱜᱟᱭᱤᱰᱞᱟᱭᱤᱱ ᱠᱚ ᱮᱢ ᱠᱟᱜ ᱞᱮᱭᱟ᱾ ᱚᱱᱟ ᱜᱟᱭᱤᱰᱞᱟᱭᱤᱱ ᱦᱤᱥᱟᱹᱵ ᱛᱮ, ᱚᱱᱟ ᱥᱟᱨᱛ ᱦᱤᱥᱟᱹᱵ ᱛᱮ ᱟᱵᱚᱣᱟᱜ ᱯᱨᱳᱜᱨᱟᱢ ᱫᱚ ᱵᱟᱝ ᱦᱩᱭ ᱫᱟᱲᱮᱭᱟᱜᱼᱟ᱾ ᱡᱮᱭᱥᱮ ᱯᱷᱩᱴᱵᱚᱞ ᱜᱟᱛᱮᱜ, ᱠᱟᱨᱟᱢ ᱫᱚᱱ, ᱞᱟᱜᱽᱬᱮ ᱮᱱᱮᱡ ᱟᱨ ᱟᱵᱚᱣᱟᱜ ᱥᱟᱝᱥᱠᱨᱤᱛᱤᱠ ᱠᱟᱨᱭᱚᱠᱨᱚᱢ ᱛᱟᱦᱮᱸ ᱠᱟᱱ, ᱮᱱᱮᱡ ᱥᱮᱨᱮᱧ, ᱡᱟᱦᱟᱸ ᱨᱟᱹᱥᱤᱠᱟ ᱠᱚ ᱛᱟᱦᱮᱸ ᱠᱟᱱᱟ, ᱦᱮᱡ ᱨᱮᱭᱟᱜ ᱛᱟᱦᱮᱸ ᱠᱟᱱᱟ᱾ ᱡᱮᱞᱟ ᱯᱨᱚᱥᱟᱥᱚᱱᱟᱜ ᱜᱟᱭᱤᱰᱞᱟᱭᱤᱱ ᱟᱫᱷᱟᱨ ᱛᱮ ᱱᱚᱣᱟ ᱠᱚᱫᱚ ᱯᱨᱳᱜᱨᱟᱢ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱞᱟᱜᱽᱬᱮ ᱮᱱᱮᱡ, ᱯᱷᱩᱴᱵᱚᱞ, ᱠᱟᱨᱟᱢ ᱫᱚᱱ ᱟᱨ ᱥᱟᱝᱥᱠᱨᱤᱛᱤᱠ ᱠᱟᱨᱭᱚᱠᱨᱚᱢ ᱫᱚ ᱨᱟᱫ ᱦᱩᱭᱩᱜ ᱠᱟᱱᱟ᱾ ᱚᱱᱟ ᱤᱭᱟᱹᱛᱮ ᱫᱤᱥᱚᱢ ᱨᱮᱱ ᱯᱮᱲᱟ ᱴᱷᱮᱱ ᱱᱚᱣᱟ ᱠᱷᱚᱵᱚᱨᱤᱧ ᱞᱟᱹᱭ ᱟᱯᱮ ᱠᱟᱱᱟ᱾ ᱟᱨ ᱟᱵᱚ ᱥᱟᱱᱛᱷᱟᱞ ᱯᱟᱨᱜᱟᱱᱟ ᱥᱛᱷᱟᱯᱚᱱᱟ ᱫᱤᱵᱚᱥ ᱧᱩᱛᱩᱢ ᱛᱮ ᱥᱤᱫᱩ ᱠᱟᱹᱱᱩ ᱰᱚᱵᱚᱜ ᱡᱚᱦᱟᱨ ᱞᱟᱹᱜᱤᱫ, ᱢᱟᱞᱟ ᱦᱚᱨᱚᱜ ᱞᱟᱹᱜᱤᱫ, ᱯᱩᱡᱟᱹ ᱯᱟᱴ ᱞᱟᱹᱜᱤᱫ ᱫᱚ ᱦᱤᱡᱩᱜ ᱛᱟᱵᱚᱱ ᱯᱮ᱾ ᱤᱧ ᱥᱮᱫ ᱠᱷᱚᱱ ᱫᱚᱦᱲᱟ ᱛᱮ ᱢᱩᱪᱟᱹᱫ ᱡᱚᱦᱟᱨ, ᱢᱟᱱᱚᱛ ᱡᱚᱦᱟᱨ ᱤᱧ ᱮᱢᱟ ᱯᱮ᱾ ᱡᱷᱟᱲᱠᱷᱚᱸᱰ ᱯᱚᱱᱚᱛ ᱨᱮ ᱢᱮᱱᱟᱜ ᱟᱠᱟᱫ ᱥᱟᱱᱛᱷᱟᱞ ᱯᱟᱨᱜᱟᱱᱟ ᱨᱮᱭᱟᱜ ᱵᱩᱱᱤᱭᱟᱹᱫᱤ ᱢᱟᱦᱟ ᱜᱟᱯᱟ ᱠᱚ ᱢᱟᱱᱟᱣᱟ ᱟᱹᱰᱤ ᱴᱷᱟᱶ ᱨᱮᱜᱮ᱾ ᱟᱨ ᱚᱱᱠᱟ ᱞᱮᱠᱟᱛᱮ ᱵᱷᱚᱜᱽᱱᱟᱰᱤ ᱨᱮᱦᱚᱸ ᱱᱚᱣᱟ ᱵᱩᱱᱤᱭᱟᱹᱫᱤ ᱢᱟᱦᱟ ᱢᱟᱱᱟᱣ ᱞᱟᱹᱜᱤᱫ ᱛᱮ ᱠᱟᱹᱢᱤ ᱦᱚᱨᱟ ᱥᱟᱯᱲᱟᱜ ᱠᱟᱱ ᱛᱟᱦᱮᱱᱟ, ᱢᱮᱱᱠᱷᱟᱱ ᱱᱤᱭᱟᱹ ᱫᱷᱟᱣ ᱫᱚ ᱵᱟᱝ ᱦᱩᱭᱩᱜᱼᱟ, ᱪᱮᱫᱟᱜ ᱥᱮ ᱯᱟᱨᱢᱤᱥᱚᱱ ᱵᱟᱝ ᱧᱟᱢ ᱟᱠᱟᱱᱟ ᱯᱨᱚᱥᱟᱥᱚᱱ ᱯᱟᱦᱴᱟ ᱠᱷᱚᱱᱟᱜ᱾ 22 ᱰᱤᱥᱮᱢᱵᱚᱨ 1855 ᱨᱮᱜᱮ ᱱᱚᱣᱟ ᱥᱟᱱᱛᱷᱟᱞ ᱯᱟᱨᱜᱟᱱᱟ ᱦᱚᱱᱚᱛ ᱢᱮᱱᱛᱮ ᱵᱮᱱᱟᱣ ᱟᱠᱟᱱ ᱛᱟᱦᱮᱱᱟ᱾ ᱟᱵᱚ ᱵᱚᱱ ᱵᱟᱲᱟᱭ ᱜᱮᱭᱟ ᱡᱮ ᱥᱟᱱᱛᱷᱟᱞ ᱯᱟᱨᱜᱟᱱᱟ ᱨᱮ ᱡᱟᱦᱟᱸ ᱥᱟᱱᱛᱷᱟᱞ ᱦᱩᱞ ᱦᱩᱭ ᱠᱟᱱ ᱛᱟᱦᱮᱱᱟ, ᱡᱟᱦᱟᱸ ᱨᱮ ᱵᱨᱤᱴᱤᱥ ᱵᱤᱨᱩᱫᱷ ᱛᱮ ᱡᱟᱦᱟᱸ ᱦᱩᱞ ᱥᱟᱯᱲᱟᱣ ᱠᱟᱱ ᱛᱟᱦᱮᱱᱟ, ᱱᱚᱣᱟ ᱥᱟᱯᱲᱟᱣ ᱛᱟᱭᱚᱢ ᱜᱮ, ᱟᱝᱨᱮᱡᱽ ᱦᱟᱨᱟᱣ ᱛᱟᱭᱚᱢ ᱜᱮ ᱱᱚᱣᱟ ᱥᱟᱱᱛᱷᱟᱞ ᱯᱟᱨᱜᱟᱱᱟ ᱦᱚᱱᱚᱛ ᱞᱮᱠᱟᱛᱮ ᱩᱪᱷᱟᱹᱱ ᱠᱟᱱ ᱛᱟᱦᱮᱱᱟ᱾ ᱟᱨ ᱤᱱᱟᱹ ᱛᱟᱭᱚᱢ ᱠᱷᱟᱱ ᱜᱮ ᱥᱟᱱᱛᱷᱟᱞ ᱯᱟᱨᱜᱟᱱᱟ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱱᱚᱣᱟ 22 ᱰᱤᱥᱮᱢᱵᱚᱨ ᱥᱟᱱᱛᱷᱟᱞ ᱯᱟᱨᱜᱟᱱᱟ ᱵᱩᱱᱤᱭᱟᱹᱫᱤ ᱢᱟᱦᱟ ᱢᱮᱱᱛᱮ ᱠᱚ ᱢᱟᱱᱟᱣ ᱛᱟᱦᱮᱱᱟ᱾ ᱢᱮᱱᱠᱷᱟᱱ ᱵᱷᱚᱜᱽᱱᱟᱰᱤ ᱨᱮ ᱱᱤᱭᱟᱹ ᱫᱷᱟᱣ ᱵᱟᱝ ᱦᱩᱭᱩᱜᱼᱟ ᱥᱟᱱᱛᱷᱟᱞ ᱯᱟᱨᱜᱟᱱᱟ ᱵᱩᱱᱤᱭᱟᱹᱫᱤ ᱢᱟᱦᱟ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾